ᱮᱠᱫᱚᱢ ᱡᱮᱢᱚᱱ ᱯᱷᱟᱹᱥᱤ ᱮᱢᱟᱭ ᱯᱮ, ᱮᱠᱫᱚᱢ ᱯᱷᱟᱹᱥᱤ ᱮᱢᱚᱜ ᱡᱟᱹᱨᱩᱲᱟ ᱱᱩᱭ᱾ ᱜᱮᱨ ᱟᱹᱫᱤᱵᱟᱹᱥᱤ ᱭᱟ ᱩᱱᱠᱩ ᱪᱷᱟᱹᱛᱤᱠ ᱠᱚ ᱟᱹᱰᱤ ᱵᱟᱹᱲᱤᱡ ᱱᱟᱦᱟᱪᱟᱨ ᱭᱟ ᱫᱩᱥᱠᱚᱨᱢ ᱠᱚ ᱠᱟᱹᱢᱤ ᱠᱮᱫᱟ᱾ ᱟᱸᱡᱚᱢ ᱠᱮᱫᱟ ᱯᱮ ᱯᱷᱟᱸᱥᱤ ᱫᱚ, ᱯᱷᱟᱸᱥᱤ ᱫᱚ ᱨᱮᱭᱟᱜ ᱱᱟᱨᱟ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱯᱟᱞᱳᱡᱩᱲᱤ ᱨᱮ ᱢᱤᱫᱴᱟᱝ ᱢᱟᱨᱟᱝ ᱚᱜᱷᱚᱴᱚᱱ ᱜᱷᱚᱴᱟᱣ ᱠᱟᱱᱟ, ᱡᱟᱦᱟᱸ ᱨᱮ ᱢᱤᱫᱴᱟᱝ 5 ᱥᱮᱨᱢᱟ ᱨᱤᱱᱤᱡ ᱦᱩᱰᱤᱧ ᱵᱤᱴᱤ ᱠᱩᱲᱤ ᱥᱟᱶ ᱟᱹᱰᱤ ᱵᱮᱵᱟᱹᱲᱤᱡ ᱜᱷᱚᱴᱚᱱ ᱜᱷᱚᱴᱟᱣ ᱠᱟᱱᱟ, ᱢᱮᱱᱫᱚ ᱨᱮᱯ ᱨᱮᱭᱟᱜ ᱜᱷᱚᱴᱚᱱ ᱜᱷᱚᱴᱟᱣ ᱠᱟᱱᱟ᱾ ᱟᱨ ᱱᱚᱣᱟ ᱨᱮᱯ ᱜᱷᱚᱴᱚᱱ ᱜᱷᱚᱴᱟᱣᱮᱱ ᱛᱟᱭᱚᱢ ᱟᱛᱳ ᱦᱚᱲ ᱵᱤᱪᱟᱹᱨ ᱨᱮᱭᱟᱜ ᱫᱟᱹᱵᱤ ᱤᱫᱤ ᱠᱟᱛᱮ ᱟᱯᱮ ᱯᱮ ᱧᱮᱞ ᱫᱟᱲᱮᱭᱟᱜ ᱠᱟᱱᱟ, ᱰᱟᱦᱟᱨ ᱠᱚ ᱡᱟᱸᱜᱮ ᱟᱠᱟᱫ᱾ ᱱᱚᱣᱟ ᱜᱷᱚᱴᱚᱱᱟ ᱨᱮ ᱟᱨᱳᱯᱤ ᱟᱡᱤᱛ ᱢᱚᱱᱰᱚᱞ ᱯᱩᱞᱤᱥ ᱠᱚ ᱟᱨᱮᱥᱴ ᱠᱟᱫᱮᱭᱟ᱾ ᱢᱮᱱᱠᱷᱟᱱ ᱱᱩᱭ ᱟᱨᱮᱥᱴ ᱛᱟᱭᱚᱢ ᱦᱚᱸ ᱟᱛᱳ ᱦᱚᱲ ᱠᱚᱣᱟᱜ ᱫᱟᱹᱵᱤ ᱢᱮᱱᱟᱜ ᱟᱠᱟᱫᱼᱟ ᱡᱮ ᱟᱡᱤᱛ ᱢᱚᱱᱰᱚᱞ ᱱᱤᱛ ᱟᱨᱮᱥᱴ ᱠᱟᱛᱮ ᱩᱱᱤ ᱠᱮᱴᱮᱡ ᱢᱟᱪᱷᱟᱛᱮ ᱥᱟᱹᱥᱛᱤ ᱧᱟᱢᱟᱭ, ᱥᱟᱶ ᱥᱟᱶᱛᱮ ᱩᱱᱤᱭᱟᱜ ᱡᱟᱛᱮ ᱯᱷᱟᱹᱥᱤ ᱦᱩᱭᱩᱜ ᱛᱟᱭ ᱢᱟ᱾ ᱥᱟᱶ ᱥᱟᱶᱛᱮ ᱟᱯᱮ ᱯᱮ ᱵᱟᱲᱟᱭᱟ, ᱱᱩᱭ ᱪᱮᱛᱟᱱ ᱨᱮ ᱡᱟᱦᱟᱸ ᱚᱵᱷᱤᱡᱳᱜᱽ ᱢᱮᱱᱟᱜ ᱟᱠᱟᱫᱼᱟ ᱡᱮ ᱟᱡᱤᱛ ᱢᱚᱱᱰᱚᱞ ᱫᱚ ᱱᱩᱭ 5 ᱥᱮᱨᱢᱟ ᱨᱮᱱ ᱵᱤᱴᱤ ᱠᱩᱲᱤ ᱵᱷᱩᱞᱟᱹᱣ ᱯᱷᱩᱥᱞᱟᱹᱣ ᱠᱟᱛᱮ ᱢᱤᱫᱴᱟᱝ ᱥᱩᱱᱥᱟᱱ ᱡᱟᱭᱜᱟ ᱨᱮ ᱤᱫᱤ ᱠᱮᱫᱮᱭᱟᱭ ᱟᱨ ᱚᱸᱰᱮ ᱵᱟᱝ ᱫᱚ ᱱᱟᱦᱟᱪᱟᱨ ᱟᱠᱟᱫᱟᱭ᱾ ᱟᱨ ᱱᱚᱣᱟ ᱱᱟᱦᱟᱪᱟᱨ ᱛᱟᱭᱚᱢ ᱜᱮ ᱟᱛᱳ ᱦᱚᱲ ᱠᱚ ᱰᱟᱦᱟᱨ ᱠᱚ ᱡᱟᱸᱜᱮ ᱟᱠᱟᱫᱟ ᱟᱨ ᱰᱟᱦᱟᱨ ᱡᱟᱸᱜᱮ ᱠᱟᱛᱮ ᱯᱷᱟᱹᱥᱤ ᱨᱮᱭᱟᱜ ᱫᱟᱹᱵᱤ ᱠᱚ ᱨᱟᱠᱟᱵ ᱟᱠᱟᱫᱟ᱾ ᱪᱮᱫ ᱢᱮᱱᱟᱜ ᱟᱠᱟᱫ ᱨᱤᱯᱳᱨᱴ, ᱧᱮᱞᱟᱵᱚᱱ᱾ 5 ᱥᱮᱨᱢᱟ ᱨᱮᱱ ᱟᱹᱫᱤᱵᱟᱹᱥᱤ ᱥᱟᱱᱛᱟᱲ ᱵᱤᱴᱤ ᱠᱩᱲᱤ ᱥᱟᱶ ᱱᱟᱦᱟᱪᱟᱨ, ᱨᱮᱯ ᱜᱷᱚᱴᱚᱱ ᱨᱮ ᱟᱡᱤᱛ ᱢᱚᱱᱰᱚᱞ ᱟᱨᱮᱥᱴ᱾ ᱥᱟᱱᱛᱟᱲ ᱵᱤᱴᱤ ᱠᱩᱲᱤ ᱱᱮᱭᱟᱭ ᱮᱢ ᱦᱚᱪᱚ ᱞᱟᱹᱜᱤᱫ ᱰᱟᱦᱟᱨ ᱡᱟᱸᱜᱮ᱾ ᱟᱡᱤᱛ ᱢᱚᱱᱰᱚᱞᱟᱜ ᱯᱷᱟᱹᱥᱤ ᱨᱮᱱᱟᱜ ᱫᱟᱹᱵᱤ ᱛᱮ ᱟᱹᱫᱤᱵᱟᱹᱥᱤ ᱠᱚᱣᱟᱜ ᱦᱩᱞᱥᱟᱹᱭ᱾ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱦᱚᱱᱚᱛ ᱨᱮᱭᱟᱜ ᱯᱟᱞᱳᱡᱩᱲᱤ ᱯᱤᱱᱰᱨᱟ ᱟᱛᱳ ᱨᱮ ᱢᱤᱫᱴᱟᱝ ᱢᱟᱨᱟᱝ ᱚᱜᱷᱚᱴᱚᱱ ᱜᱷᱚᱴᱟᱣ ᱠᱟᱱᱟ, ᱡᱟᱦᱟᱸ ᱨᱮ ᱯᱟᱞᱳᱡᱩᱲᱤ ᱛᱷᱟᱱᱟ ᱴᱚᱴᱷᱟ ᱨᱮ ᱢᱤᱫᱴᱟᱝ 5 ᱥᱮᱨᱢᱟ ᱨᱤᱱᱤᱡ ᱦᱩᱰᱤᱧ ᱵᱤᱴᱤ ᱠᱩᱲᱤ ᱥᱟᱶ ᱱᱟᱦᱟᱪᱟᱨ ᱢᱮᱱᱫᱚ ᱨᱮᱯ ᱨᱮᱭᱟᱜ ᱜᱷᱚᱴᱚᱱ ᱦᱩᱭ ᱟᱠᱟᱱᱟ ᱢᱮᱱᱛᱮ ᱚᱵᱷᱤᱡᱳᱜᱽ ᱨᱟᱠᱟᱵ ᱟᱠᱟᱱᱟ᱾ ᱟᱹᱫᱤᱵᱟᱹᱥᱤ ᱥᱟᱱᱛᱟᱲ ᱦᱚᱯᱚᱱ ᱵᱤᱴᱤ ᱠᱩᱲᱤ ᱥᱟᱶ ᱱᱚᱣᱟ ᱡᱟᱦᱟᱸ ᱵᱮᱵᱟᱹᱲᱤᱡ ᱜᱷᱚᱴᱚᱱ ᱜᱷᱚᱴᱟᱣ ᱟᱠᱟᱱᱟ, ᱱᱚᱣᱟ ᱜᱷᱚᱴᱚᱱ ᱨᱮ ᱟᱨᱳᱯᱤ ᱟᱡᱤᱛ ᱢᱚᱱᱰᱚᱞ ᱠᱚ ᱟᱨᱮᱥᱴ ᱠᱟᱫᱮᱭᱟ ᱯᱩᱞᱤᱥ᱾ ᱟᱡᱤᱛ ᱢᱚᱱᱰᱚᱞ ᱟᱨᱮᱥᱴ ᱮᱱ ᱛᱟᱭᱚᱢ ᱟᱯᱮ ᱯᱮ ᱧᱮᱞ ᱫᱟᱲᱮᱭᱟᱜ ᱠᱟᱱᱟ, ᱥᱟᱭ ᱥᱟᱭ ᱟᱹᱫᱤᱵᱟᱹᱥᱤ ᱦᱚᱲ ᱰᱟᱦᱟᱨ ᱠᱚ ᱡᱟᱸᱜᱮ ᱟᱠᱟᱫᱟ᱾ ᱟᱠᱚᱣᱟᱜ ᱢᱤᱫᱴᱟᱝ ᱜᱮ ᱞᱟᱹᱭ ᱠᱟᱱ ᱛᱟᱠᱚᱣᱟ, ᱡᱟᱦᱟᱸᱭ ᱟᱡᱤᱛ ᱢᱚᱱᱰᱚᱞ ᱯᱩᱞᱤᱥ ᱱᱤᱛ ᱠᱚ ᱟᱨᱮᱥᱴ ᱠᱟᱫᱮᱭᱟ, ᱩᱱᱤᱭᱟᱜ ᱡᱟᱛᱮ ᱠᱮᱴᱮᱡ ᱠᱷᱚᱱ ᱠᱮᱴᱮᱡ ᱥᱟᱹᱥᱛᱤ ᱧᱟᱢ ᱢᱟᱭ, ᱥᱟᱶ ᱥᱟᱶᱛᱮ ᱩᱱᱤᱭᱟᱜ ᱯᱷᱟᱸᱥᱤ ᱨᱮᱭᱟᱜ ᱥᱟᱹᱥᱛᱤ ᱦᱚᱸᱭ ᱧᱟᱢ ᱢᱟᱭ᱾ ᱮᱠᱫᱚᱢ ᱡᱮᱢᱚᱱ ᱯᱷᱟᱹᱥᱤ ᱮᱢᱟᱭ ᱯᱮ, ᱮᱠᱫᱚᱢ ᱯᱷᱟᱹᱥᱤ ᱮᱢᱚᱜ ᱡᱟᱹᱨᱩᱲᱟ ᱱᱩᱭ᱾ ᱱᱩᱱᱩ ᱜᱤᱫᱽᱨᱟᱹ ᱱᱚᱝᱠᱟᱭ ᱤᱭᱟᱹ ᱠᱮᱫᱮᱭᱟ, ᱱᱩᱱᱩ ᱜᱤᱫᱽᱨᱟᱹᱭ ᱤᱭᱟᱹ ᱟᱠᱟᱫᱮᱭᱟ, ᱱᱚᱝᱠᱟᱭ ᱵᱟᱹᱲᱤᱡ ᱮ ᱠᱟᱹᱢᱤ ᱟᱠᱟᱫᱟ᱾ ᱡᱮᱢᱚᱱ ᱮᱠᱫᱚᱢ ᱯᱷᱟᱹᱥᱤ ᱧᱟᱢ ᱨᱮᱭᱟᱜ ᱡᱟᱹᱨᱩᱲ ᱱᱩᱭ ᱫᱚ, ᱤᱧ ᱫᱚ ᱯᱷᱟᱹᱥᱤ, ᱟᱞᱮ ᱫᱚ ᱯᱷᱟᱹᱥᱤ ᱨᱮᱭᱟᱜ ᱡᱟᱹᱨᱩᱲ, ᱡᱮᱢᱚᱱ ᱯᱷᱟᱹᱥᱤ ᱠᱚ ᱮᱢᱟᱭ ᱡᱮᱢᱚᱱ ᱱᱩᱭ ᱜᱮ᱾ ᱱᱚᱣᱟ ᱡᱟᱦᱟᱸ ᱦᱩᱞᱥᱟᱹᱭ ᱥᱟᱯᱲᱟᱣ ᱠᱟᱱ ᱛᱟᱦᱮᱱᱟ ᱢᱤᱫ ᱢᱟᱦᱟ ᱨᱮᱭᱟᱜ, ᱱᱚᱣᱟ ᱦᱩᱞᱥᱟᱹᱭ ᱨᱮ ᱥᱮᱴᱮᱨ ᱠᱟᱱ ᱛᱟᱦᱮᱱᱟ ᱵᱷᱟᱨᱚᱛ ᱫᱤᱥᱚᱢ ᱟᱹᱫᱤᱵᱟᱹᱥᱤ ᱥᱚᱝᱜᱷ ᱨᱤᱱᱤᱡ ᱟᱹᱭᱩᱨᱤᱭᱟᱹ ᱥᱩᱨᱮᱥ ᱢᱩᱨᱢᱩ᱾ ᱩᱱᱤᱭᱟᱜ ᱞᱟᱹᱭ ᱠᱟᱱ ᱛᱟᱭᱟ ᱱᱚᱣᱟ ᱜᱷᱚᱴᱚᱱ ᱨᱮ ᱡᱟᱦᱟᱸᱭ ᱫᱳᱥᱤᱫᱟᱨ ᱢᱮᱱᱟᱜ ᱠᱟᱜ ᱠᱚᱣᱟ ᱩᱱᱠᱩᱣᱟᱜ ᱡᱟᱛᱮ ᱯᱷᱟᱸᱥᱤ ᱨᱮᱭᱟᱜ ᱥᱟᱹᱥᱛᱤ ᱦᱩᱭᱩᱜ ᱛᱟᱠᱚ ᱢᱟ᱾ ᱟᱹᱰᱤ ᱫᱩᱠ ᱨᱮᱱᱟᱜ ᱠᱟᱛᱷᱟ ᱠᱟᱱᱟ, ᱛᱮᱦᱮᱧ ᱱᱚᱣᱟ ᱯᱟᱞᱚᱡᱩᱲᱤ ᱨᱮᱵᱚᱱ ᱡᱟᱨᱣᱟ ᱟᱠᱟᱱᱟ ᱢᱤᱫᱴᱮᱱ ᱵᱤᱴᱤ ᱜᱤᱫᱽᱨᱟᱹ ᱱᱟᱭᱟᱭ ᱧᱟᱢ ᱦᱚᱪᱚ ᱠᱷᱟᱹᱛᱤᱨ ᱛᱮ᱾ ᱠᱟᱨᱚᱱ ᱫᱚ ᱱᱚᱣᱟ ᱠᱟᱱᱟ, ᱵᱤᱴᱤ ᱜᱤᱫᱽᱨᱟᱹ ᱥᱟᱶ ᱜᱮᱨ ᱟᱹᱫᱤᱵᱟᱹᱥᱤ ᱭᱟ ᱩᱱᱠᱩ ᱪᱷᱟᱹᱛᱤᱠ ᱠᱚ ᱟᱹᱰᱤ ᱵᱟᱹᱲᱤᱡ ᱱᱟᱦᱟᱪᱟᱨ ᱭᱟ ᱫᱩᱥᱠᱨᱚᱢ ᱠᱚ ᱠᱟᱹᱢᱤ ᱠᱮᱫᱟ᱾ ᱟᱨ ᱧᱮᱞᱚᱜ ᱠᱟᱱᱟ ᱫᱤᱱ ᱯᱨᱚᱛᱤᱫᱤᱱ ᱜᱮ ᱟᱵᱚ ᱟᱹᱫᱤᱵᱟᱹᱥᱤ ᱵᱤᱴᱤ ᱜᱤᱫᱽᱨᱟᱹ ᱥᱟᱶ, ᱟᱹᱫᱤᱵᱟᱹᱥᱤ ᱥᱟᱶ ᱱᱚᱝᱠᱟ ᱱᱟᱦᱟᱪᱟᱨ ᱦᱩᱭᱩᱜ ᱠᱟᱱᱟ᱾ ᱟᱫᱚ ᱛᱤᱱᱟᱹᱜ ᱫᱤᱱ ᱟᱵᱚ ᱥᱟᱶᱛᱮ ᱱᱚᱝᱠᱟ ᱱᱟᱦᱟᱪᱟᱨ ᱦᱩᱭᱩᱜᱼᱟ, ᱛᱤᱱᱟᱹᱜ ᱫᱤᱱ ᱟᱵᱚ ᱥᱟᱶᱛᱮ ᱨᱚᱰᱚᱡ ᱠᱚᱪᱞᱚᱱ ᱦᱩᱭᱩᱜᱼᱟ, ᱟᱨ ᱛᱤᱱᱟᱹᱜ ᱫᱤᱱ ᱱᱚᱝᱠᱟ ᱵᱚᱱ ᱨᱮᱡ ᱦᱚᱪᱚᱜᱼᱟ? ᱱᱚᱣᱟ ᱠᱚ ᱞᱟᱹᱜᱤᱫ ᱟᱯᱮ ᱥᱟᱱᱟᱢ ᱡᱟᱦᱟᱸ ᱛᱤᱱᱟᱹᱜ ᱜᱮ ᱫᱤᱥᱚᱢ ᱨᱮᱱ ᱥᱟᱱᱛᱟᱲ ᱵᱚᱭᱦᱟ ᱢᱮᱱᱟᱜ ᱵᱚᱱᱟ, ᱟᱹᱫᱤᱵᱟᱹᱥᱤ ᱵᱚᱭᱦᱟ ᱢᱮᱱᱟᱜ ᱵᱚᱱᱟ, ᱱᱚᱣᱟ ᱵᱚ ᱚᱠᱟ ᱞᱮᱠᱟ ᱵᱚᱱ ᱠᱮᱴᱮᱡᱚᱜ, ᱚᱠᱟ ᱞᱮᱠᱟ ᱟᱵᱚ ᱦᱚᱸ ᱛᱟᱹᱨᱩᱵ ᱞᱮᱠᱟ ᱜᱟᱨᱡᱟᱣ ᱠᱟᱛᱮ ᱟᱵᱚ ᱪᱷᱟᱹᱛᱤᱠ ᱠᱚ ᱥᱟᱞᱟᱜ ᱵᱚᱱ ᱞᱟᱹᱲᱦᱟᱹᱭ ᱫᱟᱲᱮᱭᱟᱜᱼᱟ, ᱛᱟᱯᱟᱢ ᱫᱟᱲᱮᱭᱟᱜᱼᱟ, ᱡᱟᱦᱟᱸ ᱥᱚᱝᱵᱤᱫᱷᱟᱱᱤᱠ ᱫᱤᱥᱚᱢ ᱨᱮ, ᱞᱳᱠᱛᱚᱱᱛᱨᱚ ᱫᱤᱥᱚᱢ ᱨᱮ, ᱱᱚᱣᱟ ᱞᱟᱹᱜᱤᱫ ᱱᱤᱛᱚᱜ ᱵᱚᱱ ᱡᱩᱢᱤᱫᱚᱜ ᱢᱟ, ᱮᱠᱛᱟᱜ ᱢᱟ, ᱛᱟᱠᱚᱛ ᱵᱚᱱ ᱵᱮᱱᱟᱣ ᱢᱟ, ᱛᱟᱠᱤ ᱟᱵᱚ ᱦᱚᱸ ᱟᱵᱚᱨᱮᱱ ᱵᱟᱹᱭᱨᱤ ᱡᱟᱦᱟᱸ ᱛᱤᱱᱟᱹᱜ ᱜᱮ ᱢᱮᱱᱟᱜ ᱠᱚ, ᱩᱱᱠᱩ ᱠᱚ ᱵᱚᱛᱚᱨᱚᱜ ᱢᱟ᱾ ᱵᱟᱝ, ᱱᱚᱣᱟ 21 ᱥᱚᱛᱟᱵᱫᱤ ᱡᱩᱜᱽ ᱨᱮᱦᱚᱸ ᱟᱹᱫᱤᱵᱟᱹᱥᱤ ᱠᱚ ᱡᱟᱜᱽᱣᱟᱨ ᱮᱱᱟ, ᱡᱩᱢᱤᱫ ᱮᱱᱟ ᱠᱚ, ᱟᱨ ᱱᱤᱛᱚᱜ ᱞᱟᱹᱲᱦᱟᱹᱭ ᱠᱟᱛᱮ ᱟᱠᱚᱣᱟᱜ ᱦᱚᱠ ᱚᱫᱷᱤᱠᱟᱨ ᱠᱚ ᱧᱟᱢᱟ, ᱞᱟᱹᱲᱦᱟᱹᱭ ᱠᱟᱛᱮ ᱱᱮᱭᱟᱭ ᱠᱚ ᱧᱟᱢᱟ᱾ ᱟᱨ ᱛᱮᱦᱮᱧ ᱧᱮᱞ ᱮᱱᱟ, ᱡᱟᱦᱟᱸ ᱛᱤᱱᱟᱹᱜ ᱵᱚᱱ ᱡᱟᱨᱣᱟᱭᱮᱱᱟ, ᱫᱟᱫᱟ ᱛᱟᱠᱚ ᱛᱮᱦᱮᱧ ᱥᱭᱟᱢᱫᱮᱵ ᱫᱟᱫᱟ ᱦᱮᱡ ᱮᱱ ᱛᱟᱵᱚᱱᱟ ᱱᱚᱰᱮ ᱫᱩᱢᱠᱟ ᱠᱷᱚᱱ, ᱥᱟᱦᱮᱵᱽᱜᱚᱸᱡᱽ ᱠᱷᱚᱱ ᱩᱱᱠᱩ ᱠᱚ ᱦᱮᱡ ᱮᱱᱟ, ᱟᱵᱚᱨᱮᱱ ᱫᱩᱢᱠᱟ ᱠᱷᱚᱱ ᱫᱚᱢᱮ ᱠᱚᱲᱟ ᱠᱚ ᱦᱮᱡ ᱮᱱᱟ, ᱫᱮᱣᱜᱷᱚᱨ ᱠᱷᱚᱱ ᱠᱚ ᱦᱮᱡ ᱮᱱᱟ᱾ ᱟᱹᱰᱤ ᱨᱟᱹᱥᱠᱟᱹ ᱦᱚᱸ ᱟᱹᱭᱠᱟᱹᱣ ᱮᱱᱟ ᱠᱤ ᱵᱟᱝ ᱛᱮᱦᱮᱧ ᱵᱟᱹᱭ ᱵᱟᱹᱭ ᱛᱮ ᱟᱵᱚ ᱥᱚᱢᱟᱡᱽ ᱮᱠᱡᱩᱴᱚᱜ ᱠᱟᱱᱟ, ᱡᱩᱢᱤᱫᱚᱜ ᱠᱟᱱᱟ, ᱭᱟ ᱥᱚᱢᱟᱡᱽ ᱨᱮ ᱢᱤᱫᱴᱮᱱ ᱱᱟᱣᱟ ᱡᱟᱜᱽᱨᱚᱱ ᱯᱮᱫᱟᱜ ᱠᱟᱱᱟ᱾ ᱟᱹᱰᱤ ᱨᱟᱹᱥᱠᱟᱹ ᱥᱟᱞᱟᱜ ᱱᱚᱣᱟ ᱟᱯᱮ ᱢᱮᱥᱮᱡᱽ ᱤᱧ ᱮᱢᱟ ᱯᱮ ᱠᱟᱱᱟ ᱠᱤ ᱛᱤᱦᱤᱧ ᱢᱟ ᱟᱯᱮ ᱜᱚᱲᱚᱜ ᱯᱮ, ᱟᱨ ᱡᱟᱦᱟᱸ ᱛᱤᱱᱟᱹᱜ ᱜᱮ ᱱᱚᱝᱠᱟ ᱟᱹᱫᱤᱵᱟᱹᱥᱤ ᱪᱮᱛᱟᱱ ᱨᱮ ᱟᱱᱮ ᱚᱛᱛᱟᱪᱟᱨ ᱮᱴᱠᱮᱴᱚᱬᱮ ᱥᱮᱴᱮᱨᱚᱜᱼᱟ, ᱟᱯᱮ ᱢᱤᱫ ᱯᱷᱳᱱ ᱨᱮ, ᱢᱤᱫ ᱣᱟᱴᱥᱮᱯ ᱧᱮᱞ ᱨᱮ ᱦᱤᱡᱩᱜ ᱛᱟᱵᱚᱱ ᱯᱮ᱾ ᱠᱟᱨᱚᱱ ᱟᱵᱚᱣᱟᱜ ᱥᱚᱢᱟᱡᱽ ᱨᱮ ᱱᱤᱛᱚᱜ ᱫᱚ ᱟᱵᱚᱨᱮᱱ ᱡᱟᱦᱟᱸ ᱛᱤᱱᱟᱹᱜ ᱠᱚ ᱞᱟᱦᱟᱣ ᱟᱠᱟᱱ, ᱡᱟᱦᱟᱸ ᱛᱤᱱᱟᱹᱜ ᱜᱮ ᱢᱮᱱᱟᱜ ᱠᱚ, ᱩᱱᱠᱩ ᱱᱤᱛᱚᱜ ᱵᱟᱠᱚ ᱧᱮᱞᱮᱫ ᱵᱚᱱᱟ᱾ ᱟᱨ ᱱᱚᱰᱮᱧ ᱢᱮᱱᱟ ᱠᱤ ᱥᱚᱝᱜᱚᱴᱷᱚᱱ ᱦᱚᱸ ᱵᱟᱝ ᱢᱟᱨᱟᱝᱟ, ᱱᱮᱛᱟ ᱦᱚᱸ ᱵᱟᱠᱚ ᱢᱟᱨᱟᱝᱟ, ᱟᱹᱫᱤᱵᱟᱹᱥᱤ ᱠᱚ ᱢᱟᱨᱟᱝᱟ, ᱟᱹᱫᱤᱵᱟᱹᱥᱤ ᱥᱚᱢᱟᱡᱽ ᱢᱟᱨᱟᱝᱟ᱾ ᱛᱤᱱᱟᱹᱜ ᱫᱤᱱ ᱱᱚᱝᱠᱟ ᱨᱚᱰᱚᱡ ᱠᱚᱪᱞᱚᱜ ᱵᱚᱱ ᱛᱟᱦᱮᱱᱟ, ᱛᱤᱱᱟᱹᱜ ᱫᱤᱱ ᱱᱚᱝᱠᱟ ᱵᱟᱵᱚᱱ ᱮᱠᱡᱩᱴᱚᱜᱼᱟ, ᱩᱱᱟᱹᱜ ᱫᱤᱱ ᱟᱵᱚ ᱠᱚ ᱢᱮᱱᱟ, "ᱵᱟᱝ, ᱱᱩᱠᱩ ᱟᱹᱫᱤᱵᱟᱹᱥᱤ ᱫᱚ ᱪᱮᱫ ᱦᱚᱸ ᱵᱟᱹᱱᱩᱜ ᱠᱚᱣᱟ", ᱟᱨ ᱚᱱᱟ ᱤᱭᱟᱹ ᱛᱮᱠᱚ ᱠᱚᱪᱞᱚᱱᱟ᱾ ᱚᱱᱟ ᱟᱨ ᱵᱟᱨ ᱵᱟᱨ ᱱᱚᱣᱟ ᱮᱠᱡᱟᱢᱯᱚᱞ ᱤᱧ ᱮᱢᱚᱜᱼᱟ ᱠᱤ ᱦᱟᱢᱮᱥᱟ ᱵᱟᱹᱞᱤ ᱠᱟ ᱵᱟᱠᱨᱟ ᱫᱚ ᱠᱚ ᱠᱟᱹᱴᱤᱡ ᱠᱟᱹᱴᱤᱡ ᱡᱤᱵᱽ ᱡᱤᱭᱟᱹᱞᱤ ᱠᱚ ᱤᱭᱟᱹ ᱠᱚᱣᱟ, ᱥᱤᱢ ᱠᱟᱱ, ᱯᱟᱨᱣᱟ ᱠᱟᱱ, ᱢᱮᱨᱚᱢ ᱠᱟᱱ, ᱵᱷᱤᱰᱤ ᱠᱟᱱ, ᱢᱮᱱᱠᱷᱟᱱ ᱱᱤᱛ ᱦᱟᱹᱵᱤᱡ ᱛᱮ ᱡᱚᱝᱜᱚᱞ ᱨᱮᱱ ᱥᱮᱨ ᱫᱚ ᱱᱚᱣᱟ ᱚᱠᱟ ᱨᱮᱦᱚᱸ ᱵᱟᱯᱮ ᱟᱸᱡᱚᱢ ᱠᱟᱫᱟ ᱵᱚᱞᱮ ᱡᱚᱝᱜᱚᱞ ᱨᱮᱱ ᱥᱮᱨ ᱠᱚ ᱵᱟᱹᱞᱤ ᱠᱟ ᱵᱟᱠᱨᱟ ᱠᱚ ᱵᱮᱱᱟᱣᱮᱭᱟ ᱢᱮᱱᱛᱮ᱾ ᱚᱱᱠᱟ ᱜᱮ ᱱᱤᱛᱚᱜ ᱟᱵᱚᱣᱟᱜ ᱦᱩᱭ ᱠᱟᱱᱟ᱾ ᱵᱟᱹᱞᱤᱠᱟ ᱵᱟᱠᱷᱨᱟ, ᱠᱟᱨᱚᱱ ᱧᱮᱞᱚᱜ ᱠᱟᱱᱟ ᱵᱷᱟᱨᱚᱛ ᱫᱤᱥᱚᱢ ᱨᱮ ᱟᱵᱚ ᱠᱟᱱᱟ ᱵᱚᱱ, ᱠᱚᱢᱡᱳᱨ ᱜᱮᱭᱟ ᱵᱚᱱ ᱡᱚᱛᱚ ᱨᱚᱠᱚᱢ ᱛᱮ, ᱯᱚᱭᱥᱟ ᱛᱮᱢ ᱢᱮᱱ, ᱴᱟᱠᱟ ᱛᱮᱢ ᱢᱮᱱ, ᱡᱩᱢᱤᱫ ᱛᱮᱢ ᱢᱮᱱ, ᱨᱟᱡᱽᱱᱤᱛᱤ ᱛᱮᱢ ᱢᱮᱱ, ᱥᱟᱢᱟᱡᱤᱠ ᱛᱮᱢ ᱢᱮᱱ, ᱟᱨᱛᱷᱤᱠ ᱛᱮᱢ ᱢᱮᱱ, ᱥᱤᱠᱪᱷᱚᱱᱤᱠ ᱛᱮᱢ ᱢᱮᱱ, ᱚᱠᱟ ᱨᱮᱜᱮ ᱢᱤᱰᱤᱭᱟ ᱦᱚᱸ ᱟᱵᱚᱨᱮᱱ ᱵᱟᱹᱱᱩᱜ ᱠᱚᱣᱟ᱾ ᱟᱵᱚᱣᱟᱜ ᱟᱣᱟᱡᱽ ᱚᱠᱚᱭ ᱩᱴᱷᱟᱹᱣᱟ? ᱛᱷᱟᱱᱟ ᱯᱨᱚᱵᱷᱟᱨᱤ ᱯᱩᱞᱤᱥ ᱫᱤᱠᱩ ᱠᱟᱱᱟ ᱠᱚ, ᱠᱳᱨᱴ ᱨᱮ ᱫᱤᱠᱩ ᱢᱮᱱᱟᱜ ᱠᱚᱣᱟ᱾ ᱟᱫᱚ ᱚᱞᱨᱮᱰᱤ ᱢᱟᱢᱞᱟ ᱢᱟ ᱟᱠᱚ ᱯᱟᱹᱥ ᱨᱮᱠᱚ ᱦᱟᱛᱟᱣᱟ, ᱟᱠᱚ ᱯᱟᱹᱥ ᱨᱮᱠᱚ ᱵᱤᱪᱟᱹᱨᱟ᱾ ᱟᱫᱚ ᱱᱚᱣᱟ ᱜᱤᱧ ᱢᱮᱱᱟ ᱠᱤ ᱱᱤᱛᱚᱜ ᱚᱞ ᱯᱟᱲᱦᱟᱣ ᱡᱩᱜᱽ ᱨᱮ ᱦᱟᱨ ᱥᱚᱝᱵᱤᱫᱷᱟᱱᱤᱠ ᱯᱚᱫᱽ ᱨᱮ ᱟᱵᱚ ᱵᱚᱱ ᱪᱟᱞᱟᱜ ᱢᱟ, ᱦᱟᱨ ᱥᱚᱝᱵᱤᱫᱷᱟᱱᱤᱠ ᱤᱭᱟᱹ, ᱪᱟᱦᱮ ᱤᱭᱟᱹ ᱠᱟᱱ, ᱩᱠᱤᱞ ᱠᱟᱱ, ᱡᱟᱡᱽ ᱠᱟᱱ, ᱚᱸᱰᱮ ᱟᱵᱚ ᱵᱚᱱ ᱪᱟᱞᱟᱜ ᱢᱟ᱾ ᱫᱟᱫᱟ ᱛᱟᱠᱚ ᱢᱮᱱᱟᱜ ᱠᱚᱣᱟ, ᱯᱟᱲᱦᱟᱣ ᱠᱟᱱᱟ, ᱱᱩᱠᱩ ᱠᱚ ᱜᱟᱭᱤᱰ ᱵᱚᱱᱟ, ᱤᱧ ᱜᱟᱭᱤᱰ ᱵᱚᱱᱟ, ᱱᱩᱠᱩ ᱠᱚ ᱱᱤᱛᱚᱜ ᱡᱚᱛᱚ ᱦᱚᱲ ᱵᱚᱱ ᱜᱟᱭᱤᱰ ᱡᱚᱱᱚᱜᱼᱟ, ᱡᱚᱛᱚ ᱦᱚᱲ ᱠᱚ, ᱡᱚᱛᱚ ᱦᱟᱨ ᱯᱚᱫᱽ ᱨᱮᱵᱚᱱ ᱪᱟᱞᱟᱜᱼᱟ᱾ ᱡᱟᱵ ᱛᱟᱠ ᱵᱟᱵᱚᱱ ᱪᱟᱞᱟᱜᱼᱟ, ᱛᱟᱵ ᱛᱟᱠ ᱟᱵᱚᱣᱟᱜ ᱥᱳᱥᱚᱱ ᱦᱩᱭᱩᱜ ᱛᱮᱜᱮ ᱛᱟᱦᱮᱱᱟ᱾ ᱡᱟᱵ ᱛᱟᱠ ᱵᱟᱵᱚᱱ ᱡᱩᱢᱤᱫᱚᱜᱼᱟ, ᱛᱟᱵ ᱛᱟᱠ ᱟᱵᱚᱣᱟᱜ ᱥᱳᱥᱚᱱ ᱦᱩᱭᱩᱜ ᱛᱮᱜᱮ ᱛᱟᱦᱮᱱᱟ᱾ ᱡᱟᱵ ᱛᱟᱠ ᱟᱵᱚ ᱨᱮ ᱱᱚᱝᱠᱟ ᱮᱠᱡᱩᱴᱛᱟ ᱵᱟᱵᱚᱱ ᱯᱮᱫᱟᱭᱟ, ᱛᱟᱵ ᱛᱟᱠ ᱟᱵᱚᱣᱟᱜ ᱥᱳᱥᱚᱱ, ᱚᱱᱭᱟᱭ, ᱚᱛᱛᱟᱪᱟᱨ ᱦᱩᱭᱩᱜᱼᱟ᱾ ᱟᱨ ᱡᱩᱫᱤ ᱛᱤᱱᱟᱹᱜ ᱫᱤᱱ ᱦᱟᱺᱰᱤ ᱯᱟᱹᱨᱣᱟᱹ ᱨᱮᱵᱚᱱ ᱛᱟᱦᱮᱱᱟ, ᱛᱤᱱᱟᱹᱜ ᱫᱤᱱ ᱢᱮᱞᱟ ᱴᱷᱮᱞᱟ ᱡᱟᱛᱨᱟ ᱰᱨᱟᱢᱟ ᱨᱮᱵᱚᱱ ᱛᱟᱦᱮᱱᱟ, ᱰᱨᱟᱢᱟ ᱨᱮᱵᱚᱱ ᱛᱟᱦᱮᱱᱟ, ᱩᱱᱟᱹᱜ ᱫᱤᱱ ᱟᱵᱚ ᱵᱟᱹᱦᱩ ᱵᱤᱴᱤ ᱢᱮᱫ ᱥᱟᱢᱟᱝ ᱨᱮᱠᱚ ᱚᱨ ᱤᱫᱤ ᱠᱚᱣᱟ ᱟᱨ ᱠᱚ ᱨᱮᱯ ᱠᱚᱣᱟ᱾ ᱧᱮᱞᱚᱜ ᱠᱟᱱᱟ ᱠᱤ, ᱧᱮᱞ ᱮᱱᱟ ᱠᱤ, ᱤᱭᱟᱹ ᱠᱚ ᱦᱤᱡᱩᱜ ᱠᱟᱱ ᱛᱟᱦᱮᱱ ᱠᱚ, ᱵᱟᱵᱟ ᱦᱚᱲᱮ ᱛᱟᱦᱮᱸ ᱠᱟᱱᱟ, ᱟᱡ ᱵᱟᱹᱦᱩ ᱥᱟᱶ ᱠᱚ ᱫᱩᱥᱠᱚᱨᱢ ᱠᱚ ᱠᱟᱹᱢᱤ ᱠᱮᱫᱟ, ᱵᱟᱵᱟ ᱦᱚᱲ ᱯᱩᱨᱟᱹ ᱠᱚ ᱫᱟᱞ ᱠᱮᱫᱮᱭᱟ᱾ ᱱᱤᱛ ᱦᱟᱹᱵᱤᱡ ᱛᱮ ᱱᱚᱣᱟ ᱱᱮᱭᱟ ᱨᱮᱱᱟᱜ ᱢᱟᱝ ᱵᱟᱝ ᱦᱩᱭ ᱠᱟᱱᱟ᱾ ᱛᱚ ᱧᱮᱞᱚᱜ ᱠᱟᱱᱟ ᱠᱤ ᱵᱚᱞᱮ ᱛᱤᱱᱟᱹᱜ ᱫᱤᱱ ᱟᱵᱚ ᱥᱟᱶᱛᱮ ᱨᱚᱰᱚᱡ ᱠᱚᱪᱞᱚᱱ ᱦᱩᱭᱩᱜᱼᱟ? ᱟᱫᱚᱧ ᱢᱮᱱᱮᱫ ᱠᱟᱱᱟ ᱵᱟᱝ, ᱱᱤᱛᱚᱜ ᱡᱩᱜᱽ ᱵᱚᱫᱚᱞᱮᱱᱟ, ᱥᱚᱝᱵᱤᱫᱷᱟᱱᱤᱠ ᱡᱩᱜᱽ ᱠᱟᱱᱟ ᱠᱤ ᱚᱞ ᱯᱟᱲᱦᱟᱣ ᱡᱚᱛᱚ ᱠᱷᱚᱱ ᱢᱟᱨᱟᱝ ᱫᱟᱲᱮ ᱠᱟᱱᱟ, ᱡᱩᱢᱤᱫ ᱜᱮ ᱡᱚᱛᱚ ᱠᱷᱚᱱ ᱢᱟᱨᱟᱝ ᱫᱟᱲᱮ ᱠᱟᱱᱟ᱾ ᱟᱨ ᱵᱚᱱ ᱧᱮᱞᱮᱫ ᱠᱟᱱᱟ ᱟᱵᱚᱣᱟᱜ ᱥᱚᱢᱟᱡᱽ ᱦᱟᱹᱴᱤᱧ ᱞᱟᱹᱜᱤᱫ ᱛᱮ, ᱟᱵᱚᱣᱟᱜ ᱥᱚᱢᱟᱡᱽ ᱪᱟᱵᱟᱭ ᱞᱟᱹᱜᱤᱫ ᱛᱮ ᱡᱳᱨᱥᱳᱨ ᱛᱮ ᱮᱠᱫᱚᱢ ᱠᱚ ᱪᱷᱩᱴᱟᱹᱣ ᱠᱟᱱᱟ᱾ ᱟᱫᱚ ᱱᱚᱣᱟ ᱜᱮ ᱢᱩᱪᱟᱹᱫ ᱨᱮ ᱱᱚᱣᱟ ᱜᱤᱧ ᱢᱮᱱᱟ, ᱟᱹᱰᱤ ᱥᱟᱺᱜᱤᱧ ᱥᱟᱺᱜᱤᱧ ᱠᱷᱚᱱ ᱟᱵᱚᱨᱮᱱ ᱫᱟᱫᱟ ᱛᱟᱠᱚ ᱠᱚ ᱦᱮᱡ ᱠᱟᱱᱟ ᱠᱚ, ᱩᱱᱠᱩ ᱦᱚᱸ ᱛᱷᱚᱲᱟ ᱫᱟᱣ ᱵᱚᱱ ᱮᱢᱟ ᱠᱚᱣᱟ᱾ ᱟᱫᱚᱧ ᱢᱮᱱᱟ ᱠᱤ ᱵᱟᱝ, ᱡᱩᱢᱤᱫ ᱜᱮ ᱢᱟᱨᱟᱝ ᱫᱟᱲᱮ ᱠᱟᱱᱟ᱾ ᱟᱨ ᱱᱤᱛᱚᱜ ᱫᱚ ᱪᱷᱟᱹᱯᱨᱤᱜᱤᱨᱤ ᱵᱟᱹᱜᱤ ᱯᱮ, ᱥᱚᱢᱟᱡᱽ ᱞᱟᱹᱜᱤᱫ ᱦᱩᱫᱤᱥᱚᱜ ᱯᱮ᱾ ᱥᱚᱢᱟᱡᱽ ᱛᱟᱦᱮᱱᱟ ᱛᱚᱵᱮ ᱜᱮ ᱟᱵᱚ ᱵᱚᱱ ᱤᱱᱡᱚᱭ ᱫᱟᱲᱮᱭᱟᱜᱼᱟ, ᱛᱚᱵᱮ ᱜᱮᱵᱚᱱ ᱨᱟᱹᱥᱠᱟᱹ ᱫᱟᱲᱮᱭᱟᱜᱼᱟ, ᱛᱚᱵᱮ ᱜᱮᱵᱚᱱ ᱵᱟᱧᱪᱟᱣ ᱫᱟᱲᱮᱭᱟᱜᱼᱟ᱾ ᱥᱚᱢᱟᱡᱽ ᱜᱮ ᱵᱟᱝ ᱛᱟᱦᱮᱱᱟ, ᱡᱩᱣᱟᱹᱱ ᱠᱚᱲᱟ ᱠᱩᱲᱤ ᱜᱮ ᱵᱟᱠᱚ ᱛᱟᱦᱮᱱᱟ, ᱛᱚ ᱡᱚᱛᱚ ᱟᱵᱚᱣᱟᱜ ᱥᱚᱢᱟᱡᱽ ᱪᱟᱵᱟᱜ ᱛᱟᱵᱚᱱᱟ᱾ ᱟᱫᱚ ᱢᱩᱪᱟᱹᱫ ᱨᱮ ᱱᱚᱣᱟ ᱜᱤᱧ ᱢᱮᱱᱟ, ᱥᱚᱢᱚᱭ ᱵᱟᱹᱱᱩᱜᱼᱟ, ᱵᱟᱠᱷᱟᱡ ᱨᱚᱲ ᱢᱟ ᱟᱹᱰᱤ ᱜᱟᱱ ᱥᱚᱝᱵᱤᱫᱷᱟᱱᱤᱠ ᱠᱟᱛᱷᱟ ᱨᱚᱲ ᱨᱮᱱᱟᱜ ᱛᱟᱦᱮᱸ ᱠᱟᱱᱟ, ᱫᱚᱢᱮ ᱨᱚᱠᱚᱢ ᱨᱚᱲ, ᱟᱫᱚ ᱱᱚᱣᱟ ᱠᱚᱫᱚ ᱵᱟᱹᱧ ᱨᱚᱲᱟ᱾ ᱢᱩᱪᱟᱹᱫ ᱨᱮᱫᱚ ᱟᱱᱛᱤᱢ, ᱢᱟᱱᱮ ᱢᱩᱪᱟᱹᱫ ᱡᱚᱦᱟᱨ ᱱᱚᱣᱟ ᱜᱤᱧ ᱮᱢᱟ ᱯᱮ ᱠᱟᱱᱟ, ᱟᱯᱮ ᱠᱤ ᱡᱩᱢᱤᱫᱚᱜ ᱯᱮ᱾ ᱡᱩᱫᱤ ᱵᱟᱵᱚᱱ ᱡᱩᱢᱤᱫᱚᱜ, ᱛᱚ ᱛᱮᱦᱮᱧ ᱱᱩᱭ ᱵᱤᱴᱤ ᱜᱤᱫᱽᱨᱟᱹ ᱥᱟᱶ ᱦᱩᱭ ᱠᱟᱱᱟ, ᱜᱟᱯᱟ ᱟᱯᱮ ᱨᱮᱱ ᱥᱟᱶ ᱦᱩᱭ ᱫᱟᱲᱮᱭᱟᱜᱼᱟ, ᱤᱧ ᱨᱮᱱ ᱥᱟᱶ ᱦᱩᱭ ᱫᱟᱲᱮᱭᱟᱜᱼᱟ᱾ ᱛᱚ ᱱᱚᱣᱟ ᱫᱚ ᱟᱞᱚᱵᱚᱱ ᱦᱩᱫᱤᱥ ᱢᱟ ᱠᱤ ᱯᱟᱞᱚᱡᱩᱲᱤ ᱨᱮ ᱦᱩᱭ ᱠᱟᱱᱟ ᱭᱟ ᱦᱟᱹᱱᱤ ᱥᱟᱶ ᱱᱩᱭ ᱥᱟᱶ, ᱵᱟᱝ, ᱟᱵᱚ ᱨᱮᱱ ᱥᱚᱢᱟᱡᱽ ᱨᱮᱱ ᱥᱟᱶ ᱦᱩᱭ ᱠᱟᱱᱟ᱾ ᱟᱨ ᱪᱷᱟᱹᱛᱤᱠ ᱠᱚ ᱵᱟᱠᱚ ᱜᱚᱲᱚ ᱟᱵᱚᱱ ᱠᱟᱱᱟ᱾ ᱧᱮᱞ ᱮᱱᱟ ᱚᱸᱰᱮ ᱯᱟᱞᱚᱡᱩᱲᱤ ᱢᱳᱲ ᱨᱮ ᱚᱠᱚᱭ ᱜᱮ ᱪᱷᱟᱹᱛᱤᱠ ᱠᱚ ᱵᱟᱠᱚ ᱦᱮᱡ ᱞᱮᱱᱟ᱾ ᱟᱫᱚ ᱱᱚᱣᱟ ᱜᱤᱧ ᱢᱮᱱᱟ ᱠᱤ ᱵᱟᱝ, ᱱᱤᱛᱚᱜ ᱫᱚ ᱟᱯᱱᱟᱨ ᱡᱟᱹᱛᱤ ᱟᱹᱨᱤ ᱵᱟᱧᱪᱟᱣ ᱞᱟᱹᱜᱤᱫ ᱛᱮ, ᱟᱯᱱᱟᱨ ᱥᱚᱢᱟᱡᱽ ᱨᱮᱱ ᱦᱚᱲ ᱵᱟᱧᱪᱟᱣ ᱞᱟᱹᱜᱤᱫ ᱛᱮ ᱟᱵᱚ ᱛᱮᱜᱮ ᱞᱟᱹᱲᱦᱟᱹᱭ ᱦᱩᱭᱩᱜᱼᱟ, ᱟᱵᱚ ᱛᱮᱜᱮ ᱟᱣᱟᱡᱽ ᱩᱴᱷᱟᱹᱣ ᱦᱩᱭᱩᱜᱼᱟ᱾ ᱟᱨ ᱟᱵᱚ ᱞᱟᱹᱜᱤᱫ ᱜᱮ ᱟᱵᱚ ᱛᱮᱜᱮ ᱱᱮᱭᱟᱭ ᱵᱚᱱ ᱢᱟᱝ ᱢᱟ, ᱟᱵᱚ ᱜᱮ ᱱᱤᱛᱚᱜ ᱯᱩᱞᱤᱥ, ᱡᱟᱡᱽ, ᱦᱟᱨ ᱥᱟᱝᱵᱤᱫᱷᱟᱱᱤᱠ ᱯᱚᱫ ᱨᱮᱵᱚᱱ ᱪᱟᱞᱟᱜ ᱢᱟ᱾ ᱡᱚᱦᱟᱨ᱾ ᱯᱟᱞᱳᱡᱩᱲᱤ ᱦᱚᱱᱚᱛ ᱨᱮᱭᱟᱜ ᱱᱚᱣᱟ ᱡᱟᱦᱟᱸ ᱯᱤᱱᱰᱨᱟ ᱟᱛᱳ ᱨᱮ ᱚᱜᱷᱚᱴᱚᱱ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱛ ᱛᱮ ᱯᱚᱨᱤᱵᱟᱨᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ, ᱟᱨᱳᱯᱤ ᱚᱡᱤᱛ ᱢᱚᱱᱰᱚᱞ ᱫᱚ ᱱᱩᱭ ᱦᱩᱰᱤᱧ ᱵᱤᱴᱤ ᱠᱩᱲᱤ ᱮᱥᱠᱟᱨ ᱧᱟᱢ ᱠᱟᱛᱮ, ᱯᱷᱩᱥᱞᱟᱹᱣ ᱠᱟᱛᱮ ᱢᱤᱫᱴᱟᱝ ᱴᱷᱟᱶ ᱨᱮ ᱤᱫᱤ ᱠᱮᱫᱮᱭᱟᱭ ᱟᱨ ᱤᱱᱟᱹ ᱛᱟᱭᱚᱢ ᱩᱱᱤ ᱥᱟᱞᱟᱜ ᱵᱮᱵᱟᱹᱲᱤᱡ ᱮ ᱠᱟᱹᱢᱤ ᱟᱠᱟᱫᱟᱭ, ᱢᱮᱱᱫᱚ ᱨᱮᱯ ᱟᱠᱟᱫᱮᱭᱟᱭ᱾ ᱟᱨ ᱤᱱᱟᱹ ᱛᱟᱭᱚᱢ ᱱᱩᱭ ᱵᱤᱴᱤ ᱠᱩᱲᱤᱭᱟᱜ ᱨᱟᱜ ᱟᱸᱡᱚᱢ ᱠᱟᱛᱮ ᱱᱚᱣᱟ ᱠᱷᱚᱵᱚᱨ ᱥᱮᱸᱜᱮᱞ ᱞᱮᱠᱟ ᱚᱱᱟ ᱴᱚᱴᱷᱟ ᱨᱮ ᱯᱟᱥᱱᱟᱣ ᱮᱱᱟ ᱟᱨ ᱤᱱᱟᱹ ᱛᱟᱭᱚᱢ ᱜᱮ ᱟᱹᱛᱩ ᱦᱚᱲ ᱠᱚᱣᱟᱜ ᱨᱟᱸᱜᱟᱣ ᱧᱮᱞ ᱧᱟᱢ ᱟᱠᱟᱱᱟ᱾ ᱮᱨᱮᱥᱴ ᱠᱟᱱ ᱚᱡᱤᱛ ᱢᱚᱱᱰᱚᱞ ᱪᱮᱛᱟᱱ ᱨᱮ BNS ᱫᱷᱟᱨᱟ ᱟᱨ ᱯᱚᱠᱥᱳ ᱮᱠᱴ ᱞᱮᱠᱟᱛᱮ ᱢᱟᱢᱞᱟ ᱫᱟᱨᱡᱽ ᱟᱠᱟᱱᱟ ᱟᱨ ᱤᱱᱟᱹ ᱛᱟᱭᱚᱢ ᱜᱮ ᱩᱱᱤ ᱠᱚ ᱮᱨᱮᱥᱴ ᱠᱟᱫᱮᱭᱟ᱾ ᱥᱟᱶᱛᱮ ᱱᱤᱛ ᱟᱹᱫᱤᱵᱟᱹᱥᱤ ᱠᱚᱣᱟᱜ ᱡᱟᱦᱟᱸ ᱞᱮᱠᱟ ᱞᱟᱹᱭ ᱠᱟᱱ ᱛᱟᱠᱚᱣᱟ ᱡᱮ ᱞᱚᱜᱚᱱ ᱠᱷᱚᱱ ᱞᱚᱜᱚᱱ ᱩᱱᱤ ᱯᱷᱟᱥᱴ ᱠᱳᱨᱴ ᱦᱚᱛᱮᱡ ᱛᱮ ᱩᱱᱤ ᱥᱟᱹᱥᱛᱤ ᱧᱟᱢ ᱢᱟᱭ᱾ ᱟᱨ ᱚᱱᱟ ᱞᱟᱹᱜᱤᱫ ᱛᱮ ᱟᱯᱮ ᱯᱮ ᱧᱮᱞ ᱫᱟᱲᱮᱭᱟᱜ ᱠᱟᱱᱟ ᱡᱮ ᱞᱤᱠᱷᱤᱛ ᱢᱤᱫᱴᱟᱝ ᱯᱩᱞᱤᱥ ᱪᱤᱴᱷᱤ ᱠᱚ ᱮᱢ ᱠᱟᱫᱮᱭᱟ ᱟᱹᱫᱤᱵᱟᱹᱥᱤ ᱡᱩᱣᱟᱹᱱ ᱯᱟᱦᱴᱟ ᱠᱷᱚᱱᱟᱜ᱾ ᱯᱟᱞᱳᱡᱩᱲᱤ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ TV᱾